ᱫᱩᱞᱟᱹᱲᱤᱭᱟᱹ ᱵᱚᱭᱦᱟ ᱢᱤᱥᱨᱟ ᱠᱚ, ᱤᱧ ᱥᱮᱫ ᱠᱷᱚᱱ ᱡᱚᱛᱚ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮᱭᱟ᱾ ᱥᱳᱥᱟᱞ ᱢᱤᱰᱤᱭᱟ ᱨᱮᱵᱚᱱ ᱧᱮᱞᱮᱫ ᱠᱟᱱ ᱜᱮᱭᱟ, ᱡᱷᱟᱲᱠᱷᱚᱸᱰ ᱯᱚᱱᱚᱛ ᱨᱮᱭᱟᱜ ᱥᱟᱱᱛᱟᱞ ᱯᱟᱨᱜᱟᱱᱟ ᱨᱮ ᱢᱮᱱᱟᱜ ᱫᱩᱢᱠᱟ ᱡᱤᱞᱟᱹ ᱨᱮ ᱚᱞᱪᱤᱠᱤ ᱞᱟᱹᱭ ᱠᱟᱛᱮ ᱨᱟᱯᱟᱪᱟᱜ ᱪᱟᱞᱟᱜ ᱠᱟᱱᱟ᱾ ᱫᱩᱢᱠᱟ ᱡᱤᱞᱟᱹ ᱨᱮ ᱠᱤᱪᱷᱩᱜᱟᱱ ᱥᱚᱢᱟᱡᱽ ᱵᱤᱨᱳᱫᱷᱤ ᱦᱚᱲ ᱟᱵᱚᱣᱟᱜ ᱥᱟᱱᱛᱷᱟᱞᱤ ᱨᱮᱭᱟᱜ ᱚᱞᱪᱤᱠᱤ ᱠᱚ ᱵᱤᱨᱳᱫᱷᱮᱫ ᱠᱟᱱᱟ, ᱡᱟᱵᱠᱤ ᱥᱟᱱᱛᱷᱟᱞ ᱯᱟᱨᱜᱟᱱᱟ ᱨᱮᱱ ᱟᱭᱢᱟ ᱥᱟᱸᱜᱮ ᱦᱚᱲ ᱩᱱᱠᱩ ᱚᱞᱪᱤᱠᱤ ᱠᱚ ᱫᱩᱞᱟᱹᱲᱮᱫ ᱠᱟᱱᱟ᱾ ᱢᱮᱱᱠᱷᱟᱱ ᱠᱩᱪᱷ ᱞᱮᱠᱷᱟ ᱥᱩᱢᱩᱝ ᱦᱚᱲ, ᱡᱟᱦᱟᱸᱭ ᱫᱚ ᱟᱯᱱᱮ ᱟᱯ ᱨᱮ ᱟᱹᱰᱤ ᱢᱟᱨᱟᱝ ᱜᱮᱭᱟᱱᱤ ᱠᱚ ᱞᱮᱠᱷᱟᱜ ᱠᱟᱱ, ᱚᱞᱪᱤᱠᱤ ᱨᱮᱭᱟᱜ ᱫᱳᱥ ᱠᱚ ᱩᱰᱩᱠᱮᱫ ᱠᱟᱱ, ᱩᱱᱠᱩ ᱦᱚᱲ ᱚᱞᱪᱤᱠᱤ ᱨᱮᱭᱟᱜ ᱠᱚ ᱵᱤᱨᱳᱫᱷᱮᱫ ᱠᱟᱱᱟ᱾ ᱩᱱᱠᱩ ᱞᱮᱠᱷᱟ ᱥᱩᱢᱩᱝ ᱦᱚᱲ ᱜᱮ ᱛᱮᱦᱮᱧ ᱟᱵᱚ ᱥᱟᱱᱛᱟᱞ ᱥᱚᱢᱟᱡᱽ ᱨᱮ ᱵᱮᱱᱮ ᱵᱟᱹᱭᱨᱤ ᱠᱚ ᱯᱟᱭᱫᱟ ᱟᱠᱟᱫᱼᱟ᱾ ᱥᱟᱱᱛᱷᱟᱞ ᱵᱤᱪ ᱨᱮ ᱠᱷᱟᱯᱟᱨᱤᱭᱟᱹ ᱠᱚ ᱯᱟᱭᱫᱟ ᱟᱠᱟᱫᱼᱟ᱾ ᱟᱯᱱᱮ ᱟᱯ ᱨᱮ ᱱᱩᱠᱩ ᱫᱚ ᱟᱹᱰᱤ ᱢᱟᱨᱟᱝ ᱵᱷᱟᱥᱟᱵᱤᱫ ᱠᱚ ᱞᱮᱠᱷᱟᱜ ᱠᱟᱱᱟ᱾ ᱟᱨ ᱡᱮ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱫᱚ ᱞᱚᱲᱚ ᱠᱚ ᱵᱩᱡᱷᱟᱹᱣᱮᱫ ᱠᱚᱣᱟ᱾ ᱦᱟᱢᱮᱥᱟ ᱱᱩᱠᱩ ᱫᱚ ᱚᱞᱪᱤᱠᱤ ᱨᱮᱭᱟᱜ ᱫᱳᱥ ᱠᱚ ᱩᱰᱩᱠ ᱛᱮᱜᱮ ᱢᱮᱱᱟᱜ ᱠᱚᱣᱟ᱾ ᱟᱨ ᱱᱩᱠᱩ ᱫᱚ ᱛᱤᱥ ᱦᱚᱸ ᱚᱞᱪᱤᱠᱤ ᱵᱤᱨᱳᱫᱷ ᱫᱚ ᱵᱟᱝ ᱠᱚ ᱵᱟᱹᱜᱤᱭᱟ᱾ ᱱᱩᱠᱩ ᱫᱚ ᱟᱵᱚ ᱥᱟᱱᱛᱷᱟᱞ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱫᱩᱥᱢᱟᱹᱱ ᱠᱟᱱᱟ ᱠᱚ᱾ ᱟᱨ ᱱᱩᱠᱩ ᱥᱟᱱᱛᱷᱟᱞ ᱥᱚᱢᱟᱡᱽ ᱨᱮᱱ ᱫᱩᱥᱢᱟᱹᱱ ᱫᱚ ᱡᱟᱵ ᱛᱟᱠ ᱟᱵᱚ ᱵᱟᱵᱚᱱ ᱥᱩᱢᱟᱹᱱ ᱠᱚᱣᱟ, ᱛᱟᱵ ᱛᱟᱠ ᱱᱩᱠᱩ ᱵᱟᱠᱚ ᱛᱷᱤᱨᱚᱜᱼᱟ᱾ ᱚᱱᱟᱛᱮ ᱱᱩᱠᱩ ᱥᱩᱢᱟᱹᱱ ᱠᱚ ᱞᱟᱹᱜᱤᱫ ᱫᱚ ᱟᱵᱚ ᱡᱩᱢᱤᱫᱚᱜ ᱦᱩᱭᱩᱜ ᱛᱟᱵᱚᱱᱟ᱾ ᱟᱨ ᱠᱷᱟᱥ ᱠᱟᱭᱛᱮ ᱥᱟᱱᱛᱷᱟᱞ ᱯᱟᱨᱜᱟᱱᱟ ᱨᱮᱱ ᱡᱩᱣᱟᱹᱱ ᱠᱚᱲᱟ ᱠᱚ, ᱵᱩᱫᱽᱫᱷᱤᱡᱤᱵᱤ ᱠᱚ ᱡᱩᱢᱤᱫᱚᱜ ᱫᱚᱨᱠᱟᱨ ᱠᱟᱱᱟ᱾ ᱡᱟᱦᱟᱸ ᱥᱟᱱᱛᱟᱞ ᱯᱟᱨᱜᱟᱱᱟ ᱨᱮ ᱱᱩᱠᱩ ᱟᱯᱱᱮ ᱟᱯ ᱨᱮ ᱢᱟᱦᱟᱱ ᱵᱤᱫᱽᱣᱟᱱ ᱠᱚ ᱞᱮᱠᱷᱟᱜ ᱠᱟᱱᱟ ᱟᱹᱰᱤ ᱢᱟᱨᱟᱝ ᱜᱮᱭᱟᱱᱤ ᱠᱚ ᱞᱮᱠᱷᱟᱜ ᱠᱟᱱᱟ, ᱡᱟᱦᱟᱸ ᱫᱚ ᱥᱟᱸᱜᱮ ᱥᱟᱱᱛᱷᱟᱞ ᱠᱚ ᱪᱮᱞᱮᱧᱡᱽ ᱮᱫ ᱠᱚᱣᱟ, ᱥᱟᱸᱜᱮ ᱥᱟᱱᱛᱷᱟᱞ ᱠᱚ ᱞᱟᱞᱠᱟᱨᱮᱫ ᱠᱚᱣᱟ, ᱛᱟᱯᱟᱢ ᱞᱟᱹᱜᱤᱫ ᱠᱚ ᱞᱟᱞᱠᱟᱨᱮᱫ ᱠᱚᱣᱟ᱾ ᱱᱩᱠᱩ ᱫᱚ ᱟᱵᱚ ᱥᱟᱱᱛᱷᱟᱞ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱫᱩᱥᱢᱟᱹᱱ ᱠᱟᱱᱟ ᱠᱚ᱾ ᱟᱨ ᱱᱩᱠᱩ ᱫᱩᱥᱢᱟᱹᱱ ᱡᱟᱵ ᱛᱟᱠ ᱵᱟᱵᱚᱱ ᱥᱩᱢᱟᱹᱱ ᱠᱚᱣᱟ, ᱡᱟᱵ ᱛᱟᱠ ᱱᱩᱠᱩ ᱵᱟᱵᱚᱱ ᱥᱟᱵᱟᱠ ᱵᱚᱱ ᱥᱤᱠᱷᱟᱹᱣ ᱠᱚᱣᱟ, ᱛᱟᱵ ᱛᱟᱠ ᱫᱚ ᱱᱩᱠᱩ ᱫᱚ ᱵᱟᱝ ᱤᱠᱟᱹᱣ ᱠᱩᱪᱷᱟᱹᱭ ᱠᱟᱱᱟ᱾ ᱟᱱᱟᱯ ᱥᱟᱱᱟᱯ ᱥᱳᱥᱟᱞ ᱢᱤᱰᱤᱭᱟ ᱨᱮ ᱠᱚ ᱨᱚᱲ ᱠᱟᱱᱟ, ᱜᱷᱟᱱ ᱵᱩᱜᱲᱤ ᱠᱚ ᱢᱮᱛᱟ ᱵᱚᱱ ᱠᱟᱱᱟ, ᱜᱷᱟᱱ ᱵᱚᱠᱟ ᱠᱚ ᱢᱮᱛᱟ ᱵᱚᱱ ᱠᱟᱱᱟ, ᱟᱭᱢᱟ ᱞᱮᱠᱟ ᱠᱚ ᱨᱚᱲ ᱢᱟᱸᱜᱟᱞᱮᱫ ᱵᱚᱱᱟ᱾ ᱚᱱᱟᱛᱮ ᱱᱩᱠᱩ ᱫᱩᱥᱢᱟᱹᱱ ᱫᱚ, ᱱᱩᱠᱩ ᱤᱝᱨᱮᱡᱽ ᱤᱛᱟᱹ ᱫᱚ ᱡᱟᱵ ᱛᱟᱠ ᱟᱵᱚ ᱵᱟᱵᱚᱱ ᱥᱩᱢᱟᱹᱱ ᱠᱚᱣᱟ, ᱡᱟᱵ ᱛᱟᱠ ᱟᱵᱚ ᱱᱩᱠᱩ ᱤᱝᱨᱮᱡᱽ ᱤᱛᱟᱹ ᱵᱟᱵᱚᱱ ᱥᱟᱵᱟᱠ ᱵᱚᱱ ᱥᱤᱠᱷᱟᱹᱣ ᱠᱚᱣᱟ, ᱛᱟᱵ ᱛᱟᱠ ᱫᱚ ᱱᱩᱠᱩ ᱫᱚ ᱵᱟᱝ ᱠᱚ ᱵᱩᱡᱷᱟᱹᱣᱟ᱾ ᱱᱩᱠᱩ ᱤᱝᱨᱮᱡᱽ ᱤᱛᱟᱹ ᱜᱮ ᱥᱟᱱᱛᱷᱟᱞ ᱯᱟᱨᱜᱟᱱᱟ ᱨᱮᱱ ᱦᱚᱲ ᱜᱩᱞᱟᱹᱢ ᱵᱮᱱᱟᱣ ᱠᱚ ᱢᱮᱱ ᱡᱚᱝ ᱠᱟᱱᱟ᱾ ᱟᱨ ᱱᱩᱠᱩ ᱤᱝᱨᱮᱡᱽ ᱤᱛᱟᱹ ᱜᱮ ᱟᱵᱚᱣᱟᱜ ᱟᱹᱨᱤᱪᱟᱹᱞᱤ ᱠᱚ ᱵᱤᱨᱳᱫᱷ ᱮᱫᱟ, ᱥᱟᱱᱛᱷᱟᱞᱤ ᱵᱷᱟᱥᱟ ᱠᱚ ᱵᱤᱨᱳᱫᱷ ᱮᱫᱟ, ᱥᱟᱱᱛᱷᱟᱞᱤ ᱵᱷᱟᱥᱟ ᱨᱮᱭᱟᱜ ᱞᱤᱯᱤ ᱚᱞᱪᱤᱠᱤ ᱠᱚ ᱵᱤᱨᱳᱫᱷ ᱮᱫᱟ᱾ ᱱᱩᱠᱩ ᱜᱮ ᱟᱵᱚ ᱥᱟᱶᱛᱟ ᱨᱮᱱ ᱜᱟᱸᱰᱟᱨ ᱫᱚ, ᱱᱩᱠᱩ ᱥᱟᱶᱛᱟ ᱨᱮᱱ ᱜᱟᱸᱰᱟᱨ ᱫᱚ ᱧᱮᱞ ᱩᱨᱩᱢ ᱠᱟᱛᱮ ᱱᱩᱠᱩ ᱫᱚ ᱥᱟᱵᱟᱠ ᱥᱤᱠᱷᱟᱹᱣ ᱠᱚ ᱡᱟᱹᱨᱩᱲ ᱠᱟᱱᱟ᱾ ᱡᱟᱵ ᱛᱟᱠ ᱱᱩᱠᱩ ᱵᱟᱵᱚᱱ ᱥᱩᱢᱟᱹᱱ ᱠᱚᱣᱟ, ᱡᱟᱵ ᱛᱟᱠ ᱱᱩᱠᱩ ᱵᱟᱵᱚᱱ ᱥᱟᱵᱟᱠ ᱵᱚᱱ ᱥᱤᱠᱷᱟᱹᱣ ᱠᱚᱣᱟ, ᱛᱟᱵ ᱛᱟᱠ ᱱᱩᱠᱩ ᱫᱚ ᱵᱟᱝ ᱠᱚ ᱵᱟᱹᱜᱤᱭᱟ ᱚᱞᱪᱤᱠᱤ ᱵᱤᱨᱳᱫᱷ ᱫᱚ᱾ ᱱᱩᱠᱩ ᱫᱚ ᱟᱯᱱᱮ ᱟᱯ ᱨᱮ ᱟᱹᱰᱤ ᱢᱟᱨᱟᱝ ᱵᱷᱟᱥᱟᱵᱤᱫ ᱠᱚ ᱞᱮᱠᱷᱟᱜ ᱠᱟᱱᱟ, ᱟᱹᱰᱤ ᱢᱟᱨᱟᱝ ᱜᱮᱭᱟᱱᱤ ᱠᱚ ᱞᱮᱠᱷᱟᱜ ᱠᱟᱱᱟ᱾ ᱟᱵᱚᱣᱟᱜ ᱚᱞᱪᱤᱠᱤ ᱞᱤᱯᱤ ᱠᱚ ᱦᱤᱨᱠᱷᱟᱹᱣᱟᱜ ᱠᱟᱱᱟ᱾ ᱡᱟᱵ ᱛᱟᱠ ᱱᱩᱠᱩ ᱥᱟᱵᱟᱠ ᱵᱟᱵᱚᱱ ᱥᱤᱠᱷᱟᱹᱣ ᱠᱚᱣᱟ, ᱛᱟᱵ ᱛᱟᱠ ᱫᱚ ᱱᱩᱠᱩ ᱫᱚ ᱵᱟᱝ ᱵᱚᱱ ᱤᱠᱟᱹᱣ ᱠᱚᱣᱟ᱾ ᱚᱱᱟ ᱤᱭᱟᱹᱛᱮ ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱞ ᱵᱚᱭᱦᱟ ᱠᱚ, ᱵᱚᱦᱤᱱ ᱠᱚ, ᱱᱩᱠᱩ ᱫᱩᱥᱢᱟᱹᱱ ᱥᱩᱢᱟᱹᱱ ᱠᱚ ᱞᱟᱹᱜᱤᱫ ᱟᱵᱚ ᱡᱩᱢᱤᱫᱚᱜ ᱞᱟᱹᱠᱛᱤ ᱠᱟᱱᱟ᱾ ᱱᱩᱠᱩ ᱥᱟᱱᱛᱷᱟᱞ ᱯᱟᱨᱜᱟᱱᱟ ᱨᱮ ᱟᱠᱚᱣᱟᱜ ᱨᱟᱡᱽ ᱪᱟᱞᱟᱣ ᱠᱚ ᱧᱟᱢ ᱠᱟᱱᱟ᱾ ᱟᱨ ᱥᱟᱱᱛᱷᱟᱞ ᱯᱟᱨᱜᱟᱱᱟ ᱨᱮᱱ ᱡᱟᱦᱟᱸᱭ ᱫᱚ ᱚᱨᱤᱡᱤᱱᱟᱞ ᱥᱟᱱᱛᱷᱟᱞ ᱠᱟᱱᱟ ᱠᱚ, ᱩᱱᱠᱩ ᱠᱚ ᱪᱮᱞᱦᱮᱭᱮᱫ ᱠᱚᱣᱟ, ᱩᱱᱠᱩ ᱛᱟᱯᱟᱢ ᱞᱟᱹᱜᱤᱫ ᱠᱚ ᱪᱮᱞᱦᱮᱭᱮᱫ ᱠᱚᱣᱟ᱾ ᱱᱩᱠᱩ ᱫᱩᱥᱢᱟᱹᱱ ᱫᱚ ᱟᱵᱚ ᱥᱟᱱᱛᱷᱟᱞ ᱠᱚ ᱦᱟᱹᱴᱤᱧᱮᱫ ᱵᱚᱱᱟ᱾ ᱥᱟᱱᱛᱷᱟᱞ ᱥᱟᱱᱛᱷᱟᱞ ᱵᱤᱪ ᱨᱮ ᱛᱟᱯᱟᱢ ᱡᱷᱚᱜᱽᱲᱟ ᱠᱚ ᱯᱟᱭᱫᱟ ᱦᱚᱪᱚᱭᱮᱫᱟ᱾ ᱚᱱᱟᱛᱮ ᱱᱩᱠᱩ ᱫᱩᱥᱢᱟᱹᱱ ᱥᱟᱵᱟᱠ ᱵᱚᱱ ᱥᱤᱠᱷᱟᱹᱣ ᱠᱚᱢᱟ᱾ ᱡᱟᱵ ᱛᱟᱠ ᱱᱩᱠᱩ ᱫᱩᱥᱢᱟᱹᱱ ᱟᱵᱚ ᱥᱟᱶᱛᱟ ᱠᱷᱚᱱ ᱵᱟᱵᱚᱱ ᱞᱟᱜᱟ ᱨᱤᱸᱜᱟᱹᱣ ᱠᱚᱣᱟ, ᱛᱟᱵ ᱛᱟᱠ ᱫᱚ ᱵᱟᱵᱚᱱ ᱤᱠᱟᱹᱣ ᱠᱚᱣᱟ᱾ ᱚᱞᱪᱤᱠᱤ ᱵᱤᱨᱳᱫᱷᱤ ᱠᱚ, ᱞᱩᱛᱩᱨ ᱵᱤᱫ ᱠᱟᱛᱮ ᱟᱸᱡᱚᱢ ᱯᱮ, ᱟᱞᱮᱭᱟᱜ ᱚᱞᱪᱤᱠᱤ ᱵᱤᱨᱳᱫᱷ ᱨᱮᱭᱟᱜ ᱟᱯᱮᱭᱟᱜ ᱠᱳᱭ ᱚᱫᱷᱤᱠᱟᱨ ᱵᱟᱹᱱᱩᱜᱼᱟ᱾ ᱟᱞᱮ ᱥᱟᱱᱛᱷᱟᱞ ᱥᱚᱢᱟᱡᱽ ᱨᱮᱭᱟᱜ ᱞᱤᱯᱤ ᱚᱞᱪᱤᱠᱤ ᱵᱤᱨᱳᱫᱷ ᱨᱮᱭᱟᱜ ᱟᱯᱮᱭᱟᱜ ᱠᱳᱭ ᱚᱫᱷᱤᱠᱟᱨ ᱵᱟᱹᱱᱩᱜᱼᱟ᱾ ᱟᱞᱮᱭᱟᱜ ᱚᱞᱪᱤᱠᱤ ᱞᱤᱯᱤ ᱯᱮ ᱵᱤᱨᱳᱫᱷ ᱠᱷᱟᱱ, ᱛᱚᱵᱮ ᱱᱤᱥᱪᱤᱛ ᱜᱮᱭᱟ ᱚᱱᱟ ᱨᱮᱭᱟᱜ ᱟᱧᱡᱟᱢ ᱫᱚᱯᱮ ᱧᱟᱢ ᱜᱮᱭᱟ᱾ ᱟᱨ ᱡᱩᱫᱤ ᱛᱟᱯᱟᱢ ᱜᱮᱯᱮ ᱠᱮᱲᱮ ᱠᱮᱲᱮ ᱵᱟᱲᱟᱭ ᱠᱟᱱ ᱠᱷᱟᱱ, ᱛᱚᱵᱮ ᱫᱚ ᱦᱩᱫᱤᱥ ᱯᱮ, ᱱᱚᱣᱟ ᱨᱮᱭᱟᱜ ᱚᱠᱚᱭᱟᱜ ᱜᱷᱟᱴᱟ ᱡᱟᱫᱟ ᱢᱮᱱᱟᱜᱼᱟ᱾ ᱟᱨ ᱡᱩᱫᱤ ᱯᱮ ᱛᱟᱯᱟᱢᱟ, ᱛᱚᱵᱮ ᱛᱮ ᱫᱤᱥᱟᱹᱭ ᱯᱮ, ᱥᱟᱸᱜᱮ ᱥᱟᱱᱛᱷᱟᱞ ᱠᱚ ᱨᱟᱸᱜᱟᱣ ᱞᱮᱱᱠᱷᱟᱱ ᱟᱯᱮᱭᱟᱜ ᱪᱮᱫ ᱜᱟᱹᱛᱤ ᱦᱩᱭᱩᱜᱼᱟ, ᱚᱱᱟ ᱫᱚ ᱟᱯᱮ ᱠᱷᱩᱫ ᱯᱮ ᱦᱩᱫᱤᱥ ᱫᱟᱲᱮᱭᱟᱜᱼᱟ᱾ ᱡᱚᱵᱚᱨᱡᱚᱥᱛᱤ ᱯᱮ ᱢᱮᱱ ᱠᱟᱱᱟ ᱚᱞᱪᱤᱠᱤ ᱟᱱᱥᱟᱭᱮᱱᱴᱤᱯᱷᱤᱠ ᱜᱮᱭᱟ, ᱟᱯᱮ ᱞᱟᱹᱜᱤᱫ ᱟᱱᱥᱟᱭᱮᱱᱴᱤᱯᱷᱤᱠᱟ, ᱟᱞᱮ ᱥᱟᱸᱜᱮ ᱥᱟᱱᱛᱷᱟᱞ ᱞᱟᱹᱜᱤᱫ ᱫᱚ ᱥᱟᱭᱮᱱᱴᱤᱯᱷᱤᱠ ᱞᱤᱯᱤ ᱠᱟᱱ ᱛᱟᱞᱮᱭᱟ᱾ ᱟᱞᱮᱭᱟᱜ ᱥᱟᱱᱛᱷᱟᱞᱤ ᱵᱷᱟᱥᱟ ᱨᱮᱭᱟᱜ ᱞᱤᱯᱤ ᱟᱞᱮ ᱛᱮᱞᱮ ᱡᱚᱜᱟᱣᱟ, ᱟᱞᱮ ᱛᱮᱞᱮ ᱦᱟᱨᱟ ᱵᱩᱨᱩᱭᱟ, ᱟᱯᱮᱭᱟᱜ ᱠᱳᱭ ᱡᱚᱨᱩᱨᱤ ᱵᱟᱹᱱᱩᱜᱼᱟ᱾ ᱟᱯᱮ ᱫᱚ ᱟᱞᱮᱭᱟᱜ ᱞᱤᱯᱤ ᱨᱮ ᱦᱚᱥᱛᱚᱠᱷᱮᱯ ᱵᱟᱹᱜᱤ ᱯᱮ, ᱟᱨ ᱡᱩᱫᱤ ᱯᱮ ᱡᱚᱵᱚᱨᱡᱚᱥᱛᱤᱭᱟ, ᱛᱚᱵᱮ ᱫᱚ ᱵᱤᱨ ᱥᱩᱠᱨᱤ ᱞᱮᱠᱟᱞᱮ ᱥᱮᱸᱫᱽᱨᱟ ᱯᱮᱭᱟ ᱟᱨ ᱞᱮ ᱞᱟᱜᱟ ᱰᱤᱜᱽᱰᱤᱜᱟᱹᱣ ᱯᱮᱭᱟ᱾ ᱚᱱᱟ ᱤᱭᱟᱹᱛᱮ ᱟᱞᱮᱭᱟᱜ ᱚᱞᱪᱤᱠᱤ ᱞᱤᱯᱤ ᱵᱤᱨᱳᱫᱷ ᱵᱟᱹᱜᱤ ᱯᱮ, ᱟᱨ ᱡᱩᱫᱤ ᱯᱮ ᱡᱚᱵᱚᱨᱡᱚᱥᱛᱤᱭᱟ, ᱡᱩᱫᱤ ᱯᱮ ᱨᱟᱝᱵᱟᱡᱤᱭᱟ, ᱛᱚᱵᱮ ᱫᱚ ᱵᱟᱞᱮ ᱤᱠᱟᱹᱣ ᱯᱮᱭᱟ᱾ ᱟᱞᱮᱭᱟᱜ ᱞᱤᱯᱤ ᱟᱞᱮ ᱛᱮᱞᱮ ᱵᱟᱧᱪᱟᱣ ᱛᱟᱞᱮᱭᱟ, ᱟᱞᱮᱭᱟᱜ ᱞᱤᱯᱤ ᱨᱮ ᱩᱝᱜᱩᱞᱤ ᱟᱞᱚ ᱯᱮ ᱩᱴᱷᱟᱹᱣᱟ᱾ ᱟᱨ ᱡᱩᱫᱤ ᱯᱮ ᱡᱚᱵᱚᱨᱡᱚᱥᱛᱤᱭᱟ, ᱛᱚᱵᱮ ᱚᱱᱟ ᱨᱮᱭᱟᱜ ᱟᱧᱡᱟᱢ ᱪᱮᱫ ᱦᱩᱭᱩᱜᱼᱟ, ᱚᱱᱟ ᱫᱚ ᱟᱯᱮ ᱠᱷᱩᱫ ᱵᱩᱡᱷᱟᱹᱣ ᱯᱮ᱾ ᱱᱩᱠᱩ ᱫᱩᱥᱢᱟᱹᱱ ᱡᱟᱵ ᱛᱟᱠ ᱵᱟᱵᱚᱱ ᱥᱩᱢᱟᱹᱱ ᱠᱚᱣᱟ, ᱛᱟᱵ ᱛᱟᱠ ᱵᱟᱵᱚᱱ ᱤᱠᱟᱹᱣ ᱠᱚᱣᱟ᱾ ᱚᱱᱟ ᱤᱭᱟᱹᱛᱮ ᱵᱷᱟᱨᱚᱛ ᱫᱤᱥᱚᱢ ᱨᱮᱱ ᱥᱮ ᱡᱷᱟᱲᱠᱷᱚᱸᱰ ᱯᱚᱱᱚᱛ ᱨᱮᱱ ᱥᱟᱱᱛᱷᱟᱞ ᱵᱚᱭᱦᱟ ᱠᱚ, ᱵᱚᱦᱤᱱ ᱠᱚ, ᱫᱮᱵᱚᱱ ᱡᱩᱢᱤᱫᱚᱜ ᱢᱟ ᱟᱨ ᱱᱩᱠᱩ ᱥᱟᱶᱛᱟ ᱜᱟᱸᱰᱟᱨ ᱫᱚᱵᱚᱱ ᱥᱟᱵᱟᱜ ᱵᱚᱱ ᱥᱤᱠᱷᱟᱹᱣ ᱠᱚᱢᱟ᱾ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾